ᱤᱭᱩᱱᱤᱵᱷᱟᱨᱥᱤᱴᱤ, ᱥᱟᱶᱛᱮ ᱩᱛᱠᱚᱞ ᱤᱭᱩᱱᱤᱵᱷᱟᱨᱥᱤᱴᱤ ᱟᱨ ᱟᱵᱚ ᱱᱚᱣᱟ ᱥᱴᱮᱴ ᱥᱤᱞᱮᱠᱥᱚᱱ ᱵᱳᱨᱰ, ᱱᱚᱣᱟ ᱯᱮ ᱡᱟᱭᱜᱟ ᱛᱮᱦᱮᱧ ᱞᱮ ᱦᱤᱨᱤ ᱠᱮᱜᱼᱟ᱾ ᱟᱨ ᱱᱚᱰᱮ ᱟᱞᱮ ᱦᱤᱨᱤ ᱠᱟᱛᱮᱫ ᱫᱟᱹᱵᱤ ᱥᱟᱠᱟᱢ ᱞᱮ ᱮᱢ ᱠᱮᱜᱼᱟ᱾ ᱟᱨ ᱮᱛᱚᱦᱚᱵ ᱟᱞᱮ ᱞᱮ ᱪᱟᱞᱟᱣ ᱞᱮᱱᱟ ᱛᱮᱦᱮᱧ ᱟᱵᱚ ᱥᱴᱮᱴ ᱥᱤᱞᱮᱠᱥᱚᱱ ᱵᱳᱨᱰ᱾ ᱟᱨ ᱚᱸᱰᱮ ᱫᱚ ᱫᱟᱹᱵᱤ ᱫᱚ ᱛᱟᱦᱮᱸ ᱠᱟᱱ ᱛᱟᱦᱮᱸᱫ ᱡᱮ ᱵᱟᱝᱟ ᱮᱴᱟᱜ ᱥᱟᱛᱟᱢ ᱨᱮᱱᱟᱜ ᱡᱟᱦᱟᱸ ᱞᱮᱠᱟ ᱰᱤᱜᱽᱨᱤ ᱠᱚᱞᱮᱡᱽ ᱨᱮ ᱮᱴᱟᱜ ᱥᱟᱛᱟᱢ ᱨᱮᱱᱟᱜ ᱥᱟᱱᱟᱢ ᱠᱚ ᱡᱚᱦᱟᱨ᱾ ᱟᱨ ᱱᱤᱛᱚᱜ ᱫᱚᱵᱚᱱ ᱥᱮᱴᱮᱨ ᱟᱠᱟᱱᱟ ᱨᱚᱢᱟ ᱫᱮᱵᱤ ᱣᱩᱢᱮᱱᱥ ᱤᱭᱩᱱᱤᱵᱷᱟᱨᱥᱤᱴᱤ᱾ ᱟᱨ ᱱᱚᱰᱮ ᱜᱮ ᱯᱟᱹᱴᱷᱩᱣᱟᱹ ᱠᱚᱠᱚ ᱥᱮᱴᱮᱨ ᱟᱠᱟᱱᱟ᱾ ᱪᱮᱫ ᱞᱟᱹᱜᱤᱫ ᱠᱚ ᱥᱮᱴᱮᱨ ᱟᱠᱟᱱᱟ, ᱚᱱᱟ ᱤᱫᱤ ᱠᱟᱛᱮ ᱜᱮ ᱟᱠᱚ ᱴᱷᱮᱱ ᱠᱷᱚᱱ ᱵᱚᱱ ᱟᱸᱡᱚᱢᱟ᱾ ᱟᱨ ᱪᱚᱞᱚ ᱵᱚᱱ ᱛᱟᱦᱚᱞᱮ ᱵᱚᱱ ᱠᱩᱞᱤ ᱠᱚᱣᱟ᱾ ᱵᱟᱹᱵᱩ ᱡᱚᱦᱟᱨ᱾ ᱡᱚᱦᱟᱨ᱾ ᱢᱟ ᱟᱹᱵᱤᱱ ᱱᱚᱰᱮ ᱪᱮᱫᱟᱜ ᱛᱮᱦᱮᱧ ᱨᱚᱢᱟ ᱫᱮᱵᱤ ᱢᱚᱦᱤᱞᱟ ᱵᱤᱥᱥᱚᱵᱤᱫᱽᱫᱟᱞᱚᱭ ᱵᱤᱱ ᱥᱮᱴᱮᱨ ᱟᱠᱟᱱᱟ ᱟᱨ ᱪᱮᱫ ᱞᱟᱹᱜᱤᱫ ᱟᱨ ᱪᱮᱫ ᱠᱷᱟᱹᱛᱤᱨ, ᱚᱱᱟ ᱤᱫᱤ ᱠᱟᱛᱮ ᱠᱤᱪᱷᱩ ᱞᱟᱹᱭ ᱵᱤᱱ᱾ ᱥᱟᱱᱟᱢ ᱠᱚ ᱫᱚᱦᱲᱟ ᱛᱮ ᱡᱚᱦᱟᱨ᱾ ᱟᱨ ᱛᱮᱦᱮᱧ ᱟᱞᱮ ᱱᱚᱰᱮ All Odisha Santali PG Student Association ᱵᱟᱨᱤᱯᱚᱫᱟ ᱥᱟᱶᱛᱮ ᱟᱵᱚ ᱱᱚᱣᱟ ᱡᱟᱦᱟᱸ ᱠᱷᱮᱨᱣᱟᱲ ᱵᱤᱨᱩᱫ ᱯᱟᱹᱴᱷᱩᱣᱟᱹ ᱡᱟᱦᱟᱸ ᱟᱵᱚ ᱱᱚᱣᱟ ᱩᱛᱠᱚᱞ ᱤᱭᱩᱱᱤᱵᱷᱟᱨᱥᱤᱴᱤ ᱱᱚᱰᱮᱱᱟᱜ ᱡᱟᱦᱟᱸ ᱟᱵᱚ ᱥᱟᱱᱛᱟᱲ ᱯᱟᱹᱴᱷᱩᱣᱟᱹ ᱠᱚ ᱡᱟᱦᱟᱸ ᱢᱤᱫᱴᱤᱡ ᱜᱟᱶᱛᱟ ᱢᱮᱱᱟᱜᱼᱟ, ᱟᱨ ᱥᱟᱶᱛᱮ ᱱᱚᱰᱮ ᱟᱵᱚ ᱵᱷᱩᱵᱚᱱᱮᱥᱚᱨ ᱡᱟᱦᱟᱸ ᱪᱟᱸᱫᱳᱠᱤᱭᱟᱹ ᱥᱟᱱᱛᱟᱲᱤ ᱵᱮᱣᱨᱟ ᱥᱟᱠᱟᱢ ᱡᱟᱦᱟᱸ ᱯᱷᱟᱹᱜᱩᱱ, ᱟᱨ ᱯᱟᱹᱴᱷᱩᱣᱟᱹ ᱠᱚ ᱟᱱᱛᱮ ᱟᱞᱮ ᱱᱚᱰᱮ ᱨᱮᱞᱮ ᱦᱮᱡ ᱞᱮᱱ ᱛᱟᱦᱮᱸᱫ᱾ ᱠᱷᱟᱹᱞᱤ ᱱᱚᱰᱮ ᱥᱩᱢᱩᱝ ᱫᱚ ᱵᱟᱝ ᱜᱮ, ᱟᱵᱚ ᱱᱚᱣᱟ ᱨᱚᱢᱟ ᱫᱮᱵᱤ ᱣᱩᱢᱮᱱᱥ ᱤᱭᱩᱱᱤᱵᱷᱟᱨᱥᱤᱴᱤ, ᱥᱟᱶᱛᱮ ᱩᱛᱠᱚᱞ ᱤᱭᱩᱱᱤᱵᱷᱟᱨᱥᱤᱴᱤ ᱟᱨ ᱟᱵᱚ ᱱᱚᱣᱟ ᱥᱴᱮᱴ ᱥᱤᱞᱮᱠᱥᱚᱱ ᱵᱳᱨᱰ, ᱱᱚᱣᱟ ᱯᱮ ᱡᱟᱭᱜᱟ ᱛᱮᱦᱮᱧ ᱞᱮ ᱦᱤᱨᱤ ᱠᱮᱜᱼᱟ᱾ ᱟᱨ ᱱᱚᱰᱮ ᱟᱞᱮ ᱦᱤᱨᱤ ᱠᱟᱛᱮᱫ ᱫᱟᱹᱵᱤ ᱥᱟᱠᱟᱢ ᱞᱮ ᱮᱢ ᱠᱮᱜᱼᱟ᱾ ᱟᱨ ᱮᱛᱚᱦᱚᱵ ᱟᱞᱮ ᱞᱮ ᱪᱟᱞᱟᱣ ᱞᱮᱱᱟ ᱛᱮᱦᱮᱧ ᱟᱵᱚ ᱥᱴᱮᱴ ᱥᱤᱞᱮᱠᱥᱚᱱ ᱵᱳᱨᱰ᱾ ᱟᱨ ᱚᱸᱰᱮ ᱫᱚ ᱫᱟᱹᱵᱤ ᱫᱚ ᱛᱟᱦᱮᱸ ᱠᱟᱱ ᱛᱟᱦᱮᱸᱫ ᱡᱮ ᱵᱟᱝᱟ ᱮᱴᱟᱜ ᱥᱟᱛᱟᱢ ᱨᱮᱱᱟᱜ ᱡᱟᱦᱟᱸ ᱞᱮᱠᱟ ᱰᱤᱜᱽᱨᱤ ᱠᱚᱞᱮᱡᱽ ᱨᱮ ᱮᱴᱟᱜ ᱥᱟᱛᱟᱢ ᱨᱮᱱᱟᱜ ᱞᱮᱠᱪᱟᱨ ᱠᱳᱨᱥ ᱠᱚ ᱠᱨᱤᱭᱮᱴᱚᱜ ᱠᱟᱱᱟ, ᱚᱱᱠᱟᱜᱮ ᱥᱟᱱᱛᱟᱲᱤ ᱥᱟᱵᱡᱮᱠᱴ ᱨᱮᱱᱟᱜ ᱦᱚᱸ ᱞᱮᱠᱪᱟᱨ ᱠᱳᱨᱥ ᱠᱨᱤᱭᱮᱴᱚᱜ ᱠᱟᱱᱟ᱾ ᱟᱨ ᱫᱚᱥᱟᱨ ᱞᱮ ᱪᱟᱞᱟᱣ ᱮᱱᱟ ᱟᱞᱮ ᱱᱚᱣᱟ ᱩᱛᱠᱚᱞ ᱤᱭᱩᱱᱤᱵᱷᱟᱨᱥᱤᱴᱤ᱾ ᱚᱸᱰᱮ ᱫᱚ ᱫᱟᱹᱵᱤ ᱛᱟᱞᱮ ᱛᱟᱦᱮᱸ ᱠᱟᱱᱟ, ᱡᱮᱦᱮᱛᱩ ᱚᱸᱰᱮ ᱦᱚᱸ ᱟᱹᱰᱤᱜᱟᱱ ᱥᱟᱱᱛᱟᱲ ᱯᱟᱹᱴᱷᱩᱣᱟᱹ ᱠᱚ ᱚᱞᱚᱜ ᱠᱟᱱᱟ, ᱚᱱᱟ ᱞᱮᱠᱟᱛᱮ ᱱᱚᱰᱮᱱ ᱠᱚ ᱯᱟᱹᱴᱷᱩᱣᱟᱹ ᱠᱚ ᱪᱮᱫ ᱞᱮᱠᱟᱨᱮ ᱥᱟᱱᱛᱟᱲᱤ ᱯᱤᱡᱤ ᱟᱨ ᱯᱤᱮᱭᱤᱪᱰᱤ ᱯᱟᱲᱦᱟᱣ ᱨᱮᱱᱟᱜ ᱫᱟᱣ ᱠᱚ ᱧᱟᱢ ᱫᱟᱲᱮᱭᱟᱜᱼᱟ, ᱚᱱᱟ ᱛᱟᱦᱮᱸ ᱠᱟᱱᱟ᱾ ᱟᱨ ᱛᱮᱥᱟᱨ ᱫᱚ ᱟᱵᱚ ᱱᱚᱰᱮ ᱨᱚᱢᱟ ᱫᱮᱵᱤ ᱣᱩᱢᱮᱱᱥ ᱤᱭᱩᱱᱤᱵᱷᱟᱨᱥᱤᱴᱤ, ᱡᱟᱦᱟᱸ ᱨᱮᱫᱚ ᱟᱵᱚ ᱱᱚᱰᱮ ᱵᱷᱟᱨᱚᱛ ᱨᱮᱱ ᱱᱤᱛᱚᱜ ᱡᱟᱦᱟᱸ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱮᱰᱟᱢ ᱛᱟᱹᱠᱤᱱ ᱱᱚᱰᱮ ᱠᱷᱚᱱ ᱠᱤᱱ ᱯᱟᱲᱦᱟᱣ ᱞᱮᱱᱠᱷᱟᱱ᱾ ᱟᱨ ᱱᱚᱰᱮ ᱫᱚ ᱢᱤᱫᱴᱤᱡ ᱱᱚᱝᱠᱟᱱ ᱤᱭᱩᱱᱤᱵᱷᱟᱨᱥᱤᱴᱤ ᱠᱟᱱᱟ, ᱡᱟᱦᱟᱸ ᱫᱚ ᱳᱰᱤᱥᱟ ᱨᱮᱱᱟᱜ ᱢᱤᱫᱴᱤᱡ ᱛᱤᱨᱞᱟᱹ ᱦᱚᱯᱚᱱ ᱠᱚ ᱞᱟᱹᱜᱤᱫ ᱡᱟᱦᱟᱸ ᱨᱮ ᱢᱤᱫᱴᱤᱡ ᱥᱮᱪᱮᱫ ᱨᱮᱱᱟᱜ ᱫᱟᱣ ᱠᱚ ᱮᱢᱟ ᱠᱚ ᱠᱟᱱᱟ, ᱚᱱᱟ ᱴᱷᱟᱶ ᱨᱮ ᱛᱮᱦᱮᱧ ᱞᱮ ᱦᱮᱡ ᱞᱮᱱᱟ᱾ ᱟᱨ ᱱᱚᱰᱮ ᱦᱚᱸ ᱟᱞᱮᱭᱟᱜ ᱫᱟᱹᱵᱤ ᱛᱟᱦᱮᱸ ᱠᱟᱱᱟ ᱡᱮ ᱵᱟᱝᱟ, ᱱᱚᱰᱮ ᱪᱮᱫ ᱞᱮᱠᱟᱨᱮ ᱥᱟᱱᱛᱟᱲᱤ ᱯᱤᱡᱤ ᱟᱨ ᱯᱤᱡᱤ ᱠᱷᱩᱞᱟᱹᱜ ᱢᱟ, ᱱᱚᱜᱼᱚ ᱱᱚᱝᱠᱟᱱᱟᱜ ᱫᱟᱹᱵᱤ ᱥᱟᱠᱟᱢ ᱛᱮ ᱞᱮ ᱮᱢ ᱠᱮᱫᱟ᱾ ᱛᱟᱯᱚᱨᱮ ᱱᱚᱣᱟ ᱫᱟᱹᱵᱤ ᱥᱟᱠᱟᱢ ᱮᱢ ᱠᱟᱛᱮ, ᱢᱟᱱᱮ, ᱪᱮᱫ ᱞᱮᱠᱟ ᱵᱩᱡᱷᱟᱹᱜ ᱠᱟᱱᱟ? ᱛᱤᱱᱟᱹᱜ ᱥᱟᱺᱜᱤᱧᱚᱜᱼᱟ ᱥᱮ ᱥᱩᱨᱩᱜᱼᱟ ᱱᱚᱣᱟ ᱟᱵᱚ ᱡᱟᱦᱟᱸ ᱦᱟᱸᱜ ᱠᱩᱠᱢᱩ ᱵᱚᱱ ᱧᱮᱞᱮᱜᱼᱟ, ᱚᱱᱟ ᱥᱟᱨ ᱥᱟᱹᱜᱩᱱ, ᱚᱱᱟ ᱤᱫᱤ ᱠᱟᱛᱮ ᱠᱤᱪᱷᱩ ᱞᱟᱹᱭ ᱢᱮ᱾ ᱟᱹᱰᱤ ᱱᱟᱯᱟᱭ ᱠᱩᱠᱞᱤ᱾ ᱱᱚᱣᱟ ᱡᱟᱦᱟᱸ ᱫᱟᱹᱵᱤ ᱥᱟᱠᱟᱢ ᱮᱢ ᱯᱚᱨᱮ ᱡᱟᱦᱟᱸ ᱩᱱᱠᱩ ᱡᱟᱦᱟᱱᱟᱜ ᱵᱤᱥᱤ ᱥᱟᱨ ᱠᱚ, ᱢᱮᱰᱟᱢ ᱠᱚ ᱟᱨ ᱡᱟᱦᱟᱸᱭ ᱥᱟᱨ ᱠᱚ ᱛᱟᱦᱮᱸ ᱠᱟᱱᱟ, ᱩᱱᱠᱩ ᱥᱟᱶ ᱜᱟᱯᱟᱞᱢᱟᱨᱟᱣ ᱠᱟᱛᱮ ᱱᱚᱣᱟ ᱜᱮ ᱵᱟᱲᱟᱭᱮᱱᱟ ᱡᱮ ᱵᱟᱝᱟ ᱱᱚᱣᱟ ᱢᱟ ᱟᱯᱮᱭᱟᱜ ᱡᱮᱱᱩᱭᱤᱱ ᱰᱤᱢᱟᱱᱰ ᱠᱟᱱᱟ, ᱡᱮᱦᱮᱛᱩ ᱥᱟᱱᱛᱟᱲᱤ ᱯᱟᱹᱨᱥᱤ ᱫᱚ 22 ᱰᱤᱥᱮᱢᱵᱚᱨ 2003 ᱨᱮ ᱟᱵᱚ ᱵᱷᱟᱨᱚᱛ ᱥᱚᱝᱵᱤᱫᱷᱟᱱ ᱨᱮᱱᱟᱜ 8 ᱥᱤᱰᱩᱞ ᱨᱮ ᱥᱮᱞᱮᱫ ᱟᱠᱟᱱᱟ᱾ ᱚᱱᱟ ᱥᱟᱶᱛᱮ ᱟᱵᱚ ᱳᱰᱤᱥᱟ ᱨᱮᱱᱟᱜ ᱱᱤᱛᱚᱜ ᱟᱹᱰᱤᱜᱟᱱ ᱜᱮ ᱚᱱᱠᱟ ᱤᱭᱩᱱᱤᱵᱷᱟᱨᱥᱤᱴᱤ ᱟᱨ ᱰᱤᱜᱽᱨᱤ ᱞᱮᱵᱮᱞ ᱠᱚᱨᱮ ᱥᱟᱱᱛᱟᱲᱤ ᱚᱱᱟᱨᱥ ᱠᱚ, ᱯᱤᱡᱤ, ᱯᱤᱮᱭᱤᱪᱰᱤ ᱠᱚᱦᱚᱸ ᱚᱱᱠᱟ ᱪᱟᱹᱞᱩ ᱟᱠᱟᱱ ᱜᱮᱭᱟ᱾ ᱚᱱᱟ ᱦᱤᱥᱟᱹᱵ ᱛᱮ ᱱᱚᱣᱟ ᱠᱚ ᱡᱟᱦᱟᱱᱟᱜ ᱟᱵᱚᱣᱟᱜ ᱫᱟᱹᱵᱤ ᱠᱟᱱᱟ, ᱱᱚᱣᱟ ᱫᱚ ᱯᱩᱨᱟᱹ ᱡᱮᱱᱩᱭᱤᱱ ᱰᱤᱢᱟᱱᱰ ᱠᱟᱱ ᱜᱮᱭᱟ᱾ ᱟᱨ ᱩᱱᱠᱩ ᱦᱚᱸᱠᱚ ᱞᱟᱹᱭ ᱠᱮᱜᱼᱟ ᱡᱮ ᱵᱟᱝᱟ, ᱱᱚᱣᱟ ᱟᱞᱮ ᱪᱮᱫ ᱞᱮᱠᱟᱨᱮ ᱟᱯᱮ ᱱᱩᱠᱩ ᱡᱟᱦᱟᱸ ᱯᱟᱹᱴᱷᱩᱣᱟᱹ ᱠᱚ ᱱᱚᱣᱟ ᱨᱮᱱᱟᱜ ᱯᱟᱲᱦᱟᱣ ᱨᱮᱱᱟᱜ ᱫᱟᱣ ᱠᱚ ᱧᱟᱢᱟ, ᱚᱱᱟ ᱞᱟᱹᱜᱤᱫ ᱟᱞᱮ ᱞᱮ ᱵᱮᱵᱚᱥᱛᱷᱟᱭᱟ᱾ ᱟᱹᱰᱤ ᱟᱹᱰᱤ ᱥᱟᱨᱦᱟᱣ᱾ ᱤᱱᱟᱹ ᱯᱚᱨᱮ ᱱᱩᱠᱤᱱ ᱵᱟᱹᱵᱩ ᱜᱤᱫᱽᱨᱟᱹ ᱛᱟᱹᱠᱤᱱ ᱠᱚ ᱠᱩᱞᱤ ᱠᱤᱱᱟ ᱚᱠᱟ ᱠᱷᱚᱱ ᱠᱤᱱ ᱦᱮᱡ ᱟᱠᱟᱱᱟ ᱟᱨ ᱪᱮᱫ ᱛᱟᱠᱚ ᱤᱭᱩᱱᱤᱭᱚᱱ, ᱚᱱᱟ ᱦᱚᱸᱵᱚᱱ ᱠᱩᱞᱤ ᱠᱤᱱᱟ᱾ ᱡᱚᱦᱟᱨ ᱜᱮ᱾ ᱟᱹᱞᱤᱧ ᱦᱮᱡ ᱟᱠᱟᱱᱟ ᱩᱛᱠᱚᱞ ᱤᱭᱩᱱᱤᱵᱷᱟᱨᱥᱤᱴᱤ ᱠᱷᱚᱱ, ᱟᱨ ᱟᱞᱮ ᱚᱸᱰᱮ ᱟᱵᱚ ᱟᱹᱫᱤᱵᱟᱹᱥᱤ ᱠᱚᱣᱟᱜ ᱱᱟᱦᱟᱜ ᱢᱮᱱᱟᱜᱼᱟ ᱤᱭᱩᱱᱤᱭᱚᱱ, ᱟᱹᱫᱤᱢ ᱠᱷᱮᱨᱣᱟᱲ ᱡᱩᱢᱤᱫ᱾ ᱚᱸᱰᱮ ᱟᱹᱰᱤᱜᱟᱱ ᱱᱚᱝᱠᱟ ᱥᱟᱱᱛᱟᱲᱤ ᱟᱵᱚ ᱦᱚᱸ ᱚᱱᱠᱟ ᱢᱮᱱᱟᱜ ᱠᱚᱣᱟ, ᱟᱹᱰᱤᱜᱟᱱ ᱟᱹᱫᱤᱵᱟᱹᱥᱤ ᱯᱟᱹᱴᱷᱩᱣᱟᱹ ᱠᱚ᱾ ᱛᱚ ᱟᱞᱮ ᱡᱟᱦᱟᱸ ᱥᱮᱱ ᱞᱮᱱᱟ ᱛᱟᱞᱮ ᱩᱛᱠᱚᱞ ᱤᱭᱩᱱᱤᱵᱷᱟᱨᱥᱤᱴᱤ, ᱚᱸᱰᱮ ᱟᱞᱮᱭᱟᱜ ᱫᱟᱹᱵᱤ ᱛᱟᱦᱮᱸ ᱠᱟᱱᱟ ᱯᱤᱡᱤ ᱟᱨ ᱯᱤᱮᱭᱤᱪᱰᱤ ᱥᱟᱱᱛᱟᱲᱤ ᱠᱳᱨᱥ ᱠᱟᱛᱷᱟ᱾ ᱛᱚ ᱟᱞᱮ ᱦᱚᱸ ᱟᱹᱰᱤᱜᱟᱱ ᱢᱮᱱᱟᱜ ᱠᱚᱣᱟ, ᱪᱮ ᱧᱮᱞ ᱟᱠᱟᱫ ᱠᱚᱣᱟ ᱥᱟᱱᱛᱟᱲᱤ ᱯᱤᱞᱟ ᱠᱚ ᱢᱮᱱᱟᱜ ᱠᱚᱣᱟ ᱟᱹᱰᱤᱜᱟᱱ ᱚᱸᱰᱮ ᱯᱟᱲᱦᱟᱣ ᱠᱚ ᱦᱮᱡ ᱟᱠᱟᱱᱟ᱾ ᱛᱚ ᱟᱞᱮ ᱞᱮ ᱵᱷᱟᱹᱵᱤᱭᱮᱫᱼᱟ ᱡᱩᱫᱤ ᱯᱤᱡᱤ ᱯᱤᱮᱭᱤᱪᱰᱤ ᱚᱱᱟ ᱠᱳᱨᱥ ᱡᱩᱫᱤ ᱚᱸᱰᱮ ᱧᱟᱢ, ᱢᱟᱱᱮ ᱮᱵᱷᱮᱞᱮᱵᱚᱞᱚᱜ ᱠᱷᱟᱱ ᱟᱹᱰᱤᱜᱟᱱ ᱯᱤᱞᱟ ᱦᱚᱸᱠᱚ ᱯᱟᱲᱦᱟᱜᱼᱟ᱾ ᱫᱤᱥᱚᱢ ᱛᱟᱹᱵᱤᱱ ᱫᱚ ᱚᱠᱟᱨᱮ? ᱠᱟᱹᱴᱤᱡ ᱞᱟᱹᱭ ᱧᱚᱜ ᱠᱚᱵᱤᱱ ᱩᱯᱨᱩᱢ, ᱟᱨ ᱚᱸᱰᱮᱱᱟᱜ ᱢᱚᱦᱚᱞ ᱪᱮᱫ ᱞᱮᱠᱟ ᱟᱵᱚ, ᱢᱟᱱᱮ, ᱦᱩᱭ ᱫᱟᱲᱮᱭᱟᱜᱼᱟ ᱥᱮ ᱵᱟᱝᱟ ᱞᱚᱜᱚᱱ ᱫᱷᱟᱨᱟ? ᱫᱤᱥᱚᱢ ᱫᱚ ᱟᱹᱞᱤᱧ ᱫᱚ ᱵᱷᱚᱸᱡᱽ ᱫᱤᱥᱚᱢ ᱜᱮ, ᱨᱟᱭᱨᱚᱝᱯᱩᱨ ᱵᱟᱡᱟᱨ ᱥᱩᱨ ᱱᱟᱦᱟᱜ᱾ ᱠᱚ᱾ ᱟᱨ ᱚᱸᱰᱮ ᱯᱤᱞᱟ ᱠᱚ ᱟᱞᱮ ᱚᱱᱟ ᱡᱟᱦᱟᱸ ᱡᱩᱢᱤᱫ ᱢᱮᱱᱟᱜᱼᱟ, ᱟᱹᱫᱤᱢ ᱠᱷᱮᱨᱣᱟᱞ ᱡᱩᱢᱤᱫ, ᱚᱸᱰᱮ ᱟᱹᱰᱤ ᱮᱠᱴᱤᱵᱷ ᱠᱚ ᱛᱟᱦᱮᱱᱟ ᱟᱨ ᱟᱹᱰᱤ ᱥᱟᱱᱛᱟᱲ ᱯᱨᱳᱜᱨᱟᱢ ᱵᱟᱠᱷᱟᱱ ᱡᱟᱦᱟᱱᱟᱜ ᱟᱵᱚ ᱟᱹᱫᱤᱵᱟᱹᱥᱤ ᱯᱨᱳᱜᱨᱟᱢ ᱠᱚᱞᱮ ᱚᱨᱜᱟᱱᱟᱭᱤᱡᱽ ᱵᱟᱲᱟᱭᱟ, ᱟᱹᱰᱤ ᱮᱠᱥᱟᱭᱴᱮᱰ ᱠᱚ ᱛᱟᱦᱮᱱᱟ᱾ ᱟᱨ ᱟᱹᱞᱤᱧ ᱦᱚᱸ ᱡᱩᱫᱤ ᱚᱱᱠᱟ ᱰᱤᱯᱟᱨᱴᱢᱮᱱᱴ ᱧᱟᱢᱚᱜ ᱠᱷᱟᱱ, ᱟᱨ ᱯᱟᱹᱴᱷᱩᱣᱟᱹ ᱠᱚᱦᱚᱸ ᱟᱹᱰᱤ ᱜᱟᱱ ᱠᱚ ᱦᱤᱡᱩᱜᱼᱟ᱾ ᱟᱨ ᱚᱱᱮ ᱚᱱᱠᱟ᱾ ᱱᱚᱜᱼᱚᱭ ᱵᱚᱱ ᱟᱸᱡᱚᱢ ᱠᱮᱫ, ᱤᱱᱟᱹ ᱯᱚᱨᱮ ᱦᱟᱸᱜ ᱟᱨ ᱢᱤᱫ ᱦᱚᱲ ᱥᱟᱞᱟᱜ ᱵᱚᱱ ᱨᱚᱯᱚᱲᱟ᱾ ᱥᱟᱱᱟᱢ ᱠᱚᱜᱮ ᱡᱚᱦᱟᱨ᱾ ᱛᱚ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱟᱭᱪᱩ ᱠᱤᱥᱠᱩ, ᱟᱨ ᱟᱹᱞᱤᱧ ᱫᱚᱞᱤᱧ ᱦᱮᱡ ᱟᱠᱟᱱᱟ ᱟᱵᱚ ᱢᱚᱭᱩᱨᱵᱷᱚᱸᱡᱽ ᱠᱷᱚᱱ ᱜᱮ ᱱᱟᱜ, ᱟᱹᱛᱩ ᱫᱚ ᱵᱟᱝᱨᱤᱯᱚᱥᱤ᱾ ᱛᱚ, ᱟᱹᱞᱤᱧ ᱫᱚ ᱱᱚᱰᱮ ᱞᱤᱧ ᱚᱞᱚᱜ ᱠᱟᱱᱟ ᱱᱟᱜ ᱩᱛᱠᱚᱲ ᱤᱭᱩᱱᱤᱵᱷᱟᱨᱥᱤᱴᱤ ᱨᱮ᱾ ᱛᱚ, ᱩᱛᱠᱚᱲ ᱤᱭᱩᱱᱤᱵᱷᱟᱨᱥᱤᱴᱤ ᱨᱮ ᱚᱞ ᱠᱟᱛᱮ ᱱᱚᱰᱮ ᱦᱚᱸ ᱟᱹᱰᱤ ᱯᱨᱚᱠᱟᱨ ᱜᱤᱫᱽᱨᱟᱹ ᱠᱚ ᱦᱮᱡ ᱟᱠᱟᱱᱟ, ᱢᱮᱱᱠᱷᱟᱱ ᱫᱚ ᱟᱵᱚ ᱡᱟᱦᱟᱸ ᱠᱚ ᱞᱟᱹᱭᱟ ᱟᱵᱚ ᱥᱟᱱᱛᱟᱲ ᱦᱚᱲ ᱠᱚ ᱢᱮᱱᱟᱜ ᱠᱚᱜᱮᱭᱟ, ᱟᱵᱚ ᱥᱟᱱᱛᱟᱲ ᱜᱤᱫᱽᱨᱟᱹ ᱠᱚ ᱢᱮᱱᱟᱜ ᱠᱚᱜᱮᱭᱟ᱾ ᱛᱚ, ᱩᱱᱠᱩ ᱤᱫᱤ ᱠᱟᱛᱮ ᱠᱤ ᱟᱵᱚᱣᱟᱜ ᱥᱟᱱᱛᱟᱲᱟᱜ ᱵᱷᱟᱥᱟ ᱤᱫᱤ ᱠᱟᱛᱮ ᱢᱤᱫᱴᱤᱡ ᱜᱟᱱ ᱰᱤᱯᱟᱨᱴᱢᱮᱱᱴ ᱵᱟᱹᱪᱩᱜᱼᱟ᱾ ᱛᱚ, ᱱᱚᱣᱟ ᱠᱚ ᱡᱩᱫᱤ ᱦᱩᱭᱩᱜᱼᱟ ᱱᱚᱰᱮ ᱩᱛᱠᱚᱲ ᱤᱭᱩᱱᱤᱵᱷᱟᱨᱥᱤᱴᱤ ᱠᱤᱝᱵᱟ ᱱᱚᱣᱟ ᱨᱮᱵᱷᱮᱱᱥᱟ ᱠᱚᱨᱮ, ᱚᱸᱰᱮ ᱢᱟ ᱱᱟᱜ ᱦᱩᱭ ᱠᱟᱱᱟ ᱱᱟᱜ ᱯᱟᱞᱮ, ᱟᱨ ᱨᱚᱢᱟᱫᱮᱵᱤ ᱤᱭᱩᱱᱤᱵᱷᱟᱨᱥᱤᱴᱤ, ᱛᱚ, ᱱᱚᱣᱟ ᱡᱟᱭᱜᱟ ᱨᱮ ᱡᱩᱫᱤ ᱦᱩᱭ ᱞᱮᱱᱠᱷᱟᱱ ᱟᱵᱚ ᱛᱤᱱᱟᱹᱜ ᱥᱟᱱᱛᱟᱲᱤ ᱯᱟᱹᱴᱷᱩᱣᱟᱹ ᱠᱚ ᱢᱮᱱᱟᱜ ᱠᱚᱣᱟ ᱟᱨ ᱩᱱᱠᱩ ᱥᱩᱡᱳᱜᱽ ᱠᱚ ᱧᱟᱢᱟ᱾ ᱱᱚᱰᱮ ᱥᱟᱱᱛᱟᱲᱤ ᱰᱤᱯᱟᱨᱴᱢᱮᱱᱴ ᱵᱟᱹᱪᱩᱜ ᱛᱮ ᱱᱤᱛᱚᱜ ᱟᱵᱚ ᱥᱟᱱᱛᱟᱲᱤ ᱜᱤᱫᱽᱨᱟᱹ ᱠᱚ ᱢᱮᱱᱟᱜ ᱠᱚ ᱨᱮᱦᱚᱸ ᱠᱷᱟᱹᱞᱤ ᱠᱷᱟᱹᱞᱤ ᱠᱚ ᱫᱟᱬᱟ ᱵᱟᱲᱟᱭ ᱠᱟᱱᱟ ᱟᱨ ᱚᱞᱚᱜ ᱨᱮᱱᱟᱜ ᱥᱩᱡᱳᱜᱽ ᱵᱟᱠᱚ ᱧᱟᱢᱮᱫᱼᱟ᱾ ᱛᱚ, ᱚᱱᱟ ᱠᱚ ᱤᱫᱤ ᱠᱟᱛᱮ ᱟᱹᱰᱤ ᱞᱚᱜᱚᱱ ᱥᱟᱱᱛᱟᱲᱤ ᱰᱤᱯᱟᱨᱴᱢᱮᱱᱴ ᱡᱩᱫᱤ ᱠᱚ ᱠᱷᱩᱞᱟᱹᱜ ᱢᱟ, ᱛᱚ ᱚᱱᱟ ᱦᱩᱭ ᱞᱮᱱᱠᱷᱟᱱ ᱫᱚ ᱟᱵᱚ ᱥᱟᱱᱛᱟᱲ ᱜᱤᱫᱽᱨᱟᱹ ᱠᱚ ᱟᱨᱦᱚᱸ ᱢᱟᱲᱟᱝ ᱥᱮᱫ ᱠᱚ ᱨᱟᱠᱟᱵ ᱫᱟᱲᱮᱭᱟᱜᱼᱟ ᱟᱨ ᱟᱹᱰᱤᱜᱟᱱ ᱰᱮᱵᱷᱞᱚᱯ ᱦᱩᱭ ᱫᱟᱲᱮᱭᱟᱜᱼᱟ᱾ ᱱᱚᱜᱼᱚᱭ ᱵᱚᱱ ᱟᱸᱡᱚᱢ ᱠᱮᱫ ᱜᱮᱭᱟ, ᱟᱵᱚ ᱥᱟᱱᱛᱟᱲ ᱰᱤᱯᱟᱨᱴᱢᱮᱱᱴ ᱞᱚᱜᱚᱱ ᱠᱷᱚᱱ ᱞᱚᱜᱚᱱ ᱪᱮᱫ ᱞᱮᱠᱟᱨᱮ ᱠᱷᱩᱞᱟᱹᱜᱼᱟ, ᱚᱱᱟ ᱞᱟᱹᱜᱤᱫ ᱛᱮ ᱟᱹᱰᱤ ᱠᱩᱨᱩᱢᱩᱴᱩ ᱠᱚ ᱪᱷᱩᱴᱟᱹᱣ ᱠᱟᱱᱟ᱾ ᱟᱨ ᱟᱹᱰᱤ ᱡᱳᱨᱤᱧ ᱥᱟᱨᱦᱟᱣ ᱠᱚᱣᱟ All Odisha Santal PG Student Association, ᱩᱱᱤ ᱦᱚᱸ ᱪᱷᱩᱴᱟᱹᱣ ᱠᱟᱱᱟᱭ᱾ ᱟᱨ ᱟᱵᱚ ᱠᱷᱩᱞᱟᱹᱣ ᱞᱮᱱᱠᱷᱟᱱ ᱟᱵᱚ ᱞᱟᱹᱜᱤᱫ ᱟᱹᱰᱤᱜᱟᱱ ᱯᱷᱟᱭᱫᱟ ᱢᱮᱱᱟᱜᱼᱟ᱾ ᱚᱱᱟ ᱞᱟᱹᱜᱤᱫ ᱡᱟᱦᱟᱸᱭ ᱠᱚ ᱡᱩᱫᱤ ᱟᱵᱚ ᱚᱞ ᱪᱤᱠᱤ ᱛᱮ ᱵᱟᱵᱚᱱ ᱚᱞᱚᱜ ᱠᱟᱱᱟ, ᱚᱞ ᱪᱤᱠᱤ ᱛᱮᱦᱚᱸ ᱵᱚᱱ ᱚᱞᱚᱜ ᱢᱟ᱾ ᱟᱨᱦᱚᱸ ᱱᱚᱝᱠᱟ ᱠᱚᱢ ᱠᱚᱢ ᱛᱮᱵᱚᱱ ᱰᱷᱮᱨ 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 ᱞᱮᱱᱠᱷᱟᱱ ᱡᱟᱦᱟᱸ ᱞᱮᱠᱟ ᱮᱴᱟᱜ ᱰᱤᱯᱟᱨᱴᱢᱮᱱᱴ ᱠᱚ ᱠᱷᱩᱞᱟᱹᱣ ᱟᱠᱟᱱᱟ ᱟᱨ ᱮᱴᱟᱜ ᱥᱠᱩᱞ ᱠᱚᱞᱮᱡᱽ ᱠᱚᱨᱮ ᱯᱟᱲᱦᱟᱣ ᱦᱩᱭᱩᱜ ᱠᱟᱱᱟ ᱮᱴᱟᱜ ᱰᱤᱯᱟᱨᱴᱢᱮᱱᱴ ᱛᱮ, ᱚᱱᱠᱟ ᱛᱮᱦᱚᱸ ᱟᱵᱚᱣᱟᱜ ᱥᱟᱱᱛᱟᱲ ᱰᱤᱯᱟᱨᱴᱢᱮᱱᱴ ᱛᱮᱦᱚᱸ ᱯᱟᱲᱦᱟᱣ ᱦᱩᱭᱩᱜ ᱢᱟ ᱢᱮᱱᱛᱮ ᱤᱧᱤᱧ ᱟᱥᱟᱭᱮᱫᱼᱟ᱾ ᱴᱷᱤᱠ ᱜᱮᱭᱟ, ᱛᱟᱦᱚᱞᱮ ᱛᱮᱦᱮᱧ ᱫᱚ ᱱᱤᱝᱠᱟᱹ ᱫᱷᱟᱨᱟ ᱜᱮ᱾ ᱢᱟ ᱥᱟᱱᱟᱢ ᱠᱚ ᱡᱚᱦᱟᱨ᱾